ᱡᱚᱦᱟᱨ ᱜᱮ ᱜᱟᱛᱮ ᱠᱚ, ᱤᱧ ᱛᱷᱟᱜ ᱛᱷᱩ ᱤᱭᱩᱴᱩᱵᱟᱨ᱾ ᱛᱮᱦᱮᱧ ᱫᱚ ᱡᱟᱦᱟᱱᱟᱜ ᱚᱱᱠᱟ ᱠᱚᱱᱴᱨᱳᱵᱷᱟᱨᱥᱤ ᱫᱚ ᱵᱟᱝ ᱠᱟᱱᱟ, ᱛᱮᱦᱮᱧ ᱫᱚ ᱨᱟᱹᱥᱠᱟᱹ ᱜᱤᱨᱟᱹ ᱠᱟᱱᱟ ᱛᱟᱵᱚᱱᱟ᱾ ᱦᱮᱸ ᱜᱟᱛᱮ ᱠᱚ, ᱨᱟᱹᱥᱠᱟᱹ ᱜᱤᱨᱟᱹ ᱜᱮ᱾ ᱟᱨ ᱨᱟᱹᱥᱠᱟᱹ ᱜᱤᱨᱟᱹ ᱫᱚ ᱱᱚᱣᱟ ᱜᱮ, ᱟᱵᱚᱨᱮᱱ ᱡᱟᱦᱟᱸ ᱫᱚ ᱠᱚᱢᱮᱰᱤᱭᱟᱱ ᱵᱟᱵᱞᱩ ᱵᱟᱥᱠᱮ ᱢᱮᱱᱛᱮ ᱵᱟᱰᱟᱭ, ᱩᱱᱤᱭᱟᱜ ᱢᱤᱫᱴᱟᱝ ᱮᱞᱵᱟᱢ ᱨᱤᱞᱤᱡᱚᱜ ᱠᱟᱱᱟ, ᱡᱟᱦᱟᱸ ᱫᱚ ᱟᱢ ᱵᱮᱜᱚᱨ᱾ ᱚᱱᱟ ᱫᱚ ᱟᱹᱰᱤ ᱢᱚᱡᱽ ᱥᱮᱨᱮᱧ ᱠᱟᱱᱟ ᱟᱨ ᱚᱱᱟ ᱫᱚ ᱟᱹᱰᱤ ᱩᱥᱟᱹᱨᱟ ᱨᱤᱞᱤᱡᱚᱜᱼᱟ᱾ ᱟᱨ ᱚᱠᱟ ᱦᱤᱞᱳᱜ ᱨᱤᱞᱤᱡᱚᱜᱼᱟ, ᱚᱱᱟ ᱜᱮᱵᱚᱱ ᱵᱟᱰᱟᱭᱟ᱾ ᱦᱮᱸ ᱜᱟᱛᱮ ᱠᱚ, ᱟᱡ ᱦᱚᱸᱭ ᱟᱲᱟᱜ ᱠᱟᱜ ᱜᱮᱭᱟ ᱟᱡ ᱪᱮᱱᱮᱞ ᱨᱮᱦᱚᱸ, ᱟᱫᱚ ᱟᱫᱚᱢ ᱦᱚᱲ ᱵᱟᱵᱚᱱ ᱧᱮᱞ ᱠᱟᱫᱟ, ᱢᱮᱱᱠᱷᱟᱱ ᱵᱟᱵᱚᱱ ᱥᱟᱵᱥᱠᱨᱟᱭᱤᱵ ᱠᱟᱫᱟ᱾ ᱟᱨ ᱯᱷᱮᱥᱵᱩᱠ ᱨᱮᱦᱚᱸ ᱟᱲᱟᱜ ᱠᱟᱜ ᱜᱮᱭᱟ, ᱢᱮᱱᱠᱷᱟᱱ ᱵᱟᱵᱚᱱ ᱯᱷᱚᱞᱳ ᱠᱟᱫᱮᱭᱟ᱾ ᱟᱫᱚ ᱚᱱᱟᱛᱤᱧ ᱢᱮᱱᱫᱟ, ᱪᱮᱫᱟᱜ ᱵᱟᱝ ᱤᱧᱟᱹᱜ ᱪᱮᱱᱮᱞ ᱟᱫᱷᱟᱨ ᱛᱮ ᱟᱯᱮᱧ ᱵᱟᱰᱟᱭ ᱦᱚᱪᱚ ᱯᱮ᱾ ᱟᱨ ᱚᱱᱟᱛᱤᱧ ᱠᱩᱨᱩᱢᱩᱴᱩ ᱠᱮᱫᱟ, ᱪᱮᱫᱟᱜ ᱩᱱᱤ ᱦᱚᱸ ᱢᱤᱫᱴᱮᱡ ᱤᱭᱩᱴᱩᱵᱟᱨ ᱠᱟᱱᱟᱭ, ᱤᱧ ᱦᱚᱸ ᱢᱤᱫᱴᱮᱡ ᱤᱭᱩᱴᱩᱵᱟᱨ ᱠᱟᱹᱱᱟᱹᱧ ᱢᱮᱱ ᱠᱟᱛᱮ, ᱟᱫᱚ ᱚᱱᱟᱛᱮ ᱛᱷᱚᱲᱟ ᱜᱟᱱ ᱥᱟᱯᱳᱨᱴ ᱫᱚ ᱡᱟᱹᱨᱩᱲ ᱠᱟᱱ ᱜᱮᱭᱟ᱾ ᱢᱟ ᱟᱪᱪᱷᱟ ᱜᱟᱛᱮ ᱠᱚ, ᱫᱮᱞᱟ ᱥᱮ ᱵᱚᱱ ᱧᱮᱞ ᱠᱟᱜ ᱞᱮᱜᱮ, ᱟᱫᱚ ᱵᱚᱱ ᱜᱟᱞᱢᱟᱨᱟᱣᱮᱫ ᱠᱟᱱ ᱜᱮᱭᱟ᱾ ᱟᱯᱞᱳᱰ ᱛᱟᱵᱚᱱᱟ᱾ ᱛᱚ ᱜᱟᱯᱟ 4/6/2025 ᱟᱨ ᱢᱚᱨᱱᱤᱝ 6 ᱵᱟᱡᱮ ᱨᱮ ᱯᱷᱩᱞ ᱵᱷᱤᱰᱤᱭᱳ ᱟᱯᱞᱳᱰᱚᱜ ᱠᱟᱱᱟ᱾ ᱛᱚ ᱦᱮᱸ ᱜᱟᱛᱮ ᱠᱚ, ᱚᱱᱟ ᱵᱚᱱ ᱧᱮᱞ ᱠᱮᱫᱟ᱾ ᱦᱮᱸ ᱜᱟᱛᱮ ᱠᱚ, ᱵᱟᱲᱟᱭ ᱜᱮᱭᱟᱵᱚᱱ ᱵᱟᱵᱞᱩ ᱵᱟᱥᱠᱮ ᱫᱚ ᱟᱹᱰᱤ ᱢᱚᱡᱽ ᱮᱠᱴᱤᱝ ᱢᱮᱱᱟᱜ ᱛᱟᱭᱟ ᱟᱨ ᱮᱥᱠᱟᱨ ᱛᱮᱜᱮ ᱦᱟᱨᱟ ᱵᱩᱨᱩ ᱠᱮᱫ ᱛᱟᱭᱟ ᱟᱭᱟᱜ ᱪᱮᱱᱮᱞ, ᱟᱨ ᱱᱤᱛᱚᱜ ᱢᱟᱛᱮ ᱴᱤᱢ ᱠᱚ ᱧᱟᱢ ᱠᱮᱫ ᱠᱚᱣᱟ, ᱢᱮᱱᱠᱷᱟᱱ ᱟᱡ ᱢᱚᱛᱚ ᱛᱮ ᱦᱟᱨᱟ ᱵᱩᱨᱩ ᱠᱮᱫᱟ᱾ ᱢᱮᱱᱠᱷᱟᱱ ᱩᱱᱤ ᱧᱮᱞ ᱛᱮ ᱟᱵᱚ ᱪᱮᱫ ᱡᱟᱹᱨᱩᱲ ᱠᱟᱱ ᱛᱟᱵᱚᱱᱟ᱾ ᱟᱨ ᱤᱧ ᱦᱚᱸ ᱚᱱᱟ ᱠᱩᱨᱩᱢᱩᱴᱩ ᱨᱮ ᱢᱤᱱᱟᱹᱧᱟ, ᱡᱮᱢᱚᱱ ᱤᱧ ᱦᱚᱸ ᱩᱱᱤ ᱞᱮᱠᱟᱧ ᱦᱟᱨᱟ ᱵᱩᱨᱩ ᱫᱟᱲᱮᱭᱟᱜ ᱟᱨ ᱦᱤᱡᱩᱜ ᱠᱟᱱ ᱥᱚᱢᱚᱭ ᱨᱮ ᱦᱤᱨᱳᱧ ᱵᱮᱱᱟᱣ ᱫᱟᱲᱮᱭᱟᱜᱼᱟ ᱩᱱᱤ ᱞᱮᱠᱟ᱾ ᱢᱮᱱᱠᱷᱟᱱ ᱦᱩᱭ ᱫᱚ ᱩᱥᱟᱹᱨᱟ ᱵᱟᱝ ᱦᱩᱭ ᱫᱟᱲᱮᱭᱟᱜᱼᱟ, ᱥᱟᱱᱟᱢ ᱦᱚᱲᱟᱜ ᱛᱤ ᱨᱮᱫᱚ ᱵᱟᱹᱱᱩᱜᱼᱟ, ᱢᱮᱱᱠᱷᱟᱱ ᱠᱩᱨᱩᱢᱩᱴᱩ ᱞᱮᱠᱷᱟᱱ ᱯᱟᱥᱮᱡ ᱦᱩᱭᱩᱜ ᱜᱮᱭᱟ᱾ ᱴᱷᱤᱠ ᱜᱮᱭᱟ ᱜᱟᱛᱮ ᱠᱚ, ᱡᱟᱹᱥᱛᱤᱧ ᱢᱮᱱᱟ, ᱧᱮᱞ ᱠᱟᱛᱮ ᱧᱮᱞ ᱛᱟᱵᱚᱱ ᱯᱮ, ᱟᱵᱚ ᱵᱟᱵᱩᱞ ᱵᱟᱥᱠᱮ ᱯᱨᱚᱰᱟᱠᱥᱚᱱ ᱪᱮᱱᱮᱞ ᱨᱮ ᱟᱯᱞᱳᱰᱚᱜᱼᱟ᱾ ᱚᱱᱟ ᱥᱟᱶᱛᱮ ᱥᱟᱵᱥᱠᱨᱟᱭᱤᱵ ᱛᱟᱵᱚᱱ ᱯᱮ ᱟᱨ ᱧᱮᱞ ᱛᱟᱵᱚᱱ ᱯᱮ ᱟᱨ ᱥᱟᱯᱳᱨᱴᱟᱭ ᱯᱮ, ᱡᱮᱢᱚᱱ ᱟᱨᱦᱚᱸ ᱱᱮᱠᱥᱴ ᱢᱚᱡᱽ ᱢᱚᱡᱽ ᱟᱹᱜᱩ ᱫᱟᱲᱮᱭᱟᱵᱚᱱ᱾ ᱴᱷᱤᱠ ᱜᱮᱭᱟ ᱜᱟᱛᱮ ᱠᱚ, ᱢᱟ ᱟᱪᱪᱷᱟ, ᱡᱚᱦᱟᱨ᱾